ᱵᱤᱥᱣᱟ ᱦᱤᱱᱫᱩ ᱯᱚᱨᱤᱥᱚᱫᱽ ᱡᱟᱦᱟᱸᱭ ᱦᱮᱱᱟᱜ ᱟᱠᱟᱫ ᱠᱚᱣᱟ, ᱱᱩᱠᱩ ᱟᱵᱚᱨᱮᱱ ᱦᱩᱞᱜᱟᱹᱨᱤᱭᱟᱹᱣᱟᱜ ᱯᱷᱳᱴᱳ ᱵᱟᱝ ᱠᱚ ᱞᱟᱜᱟᱣ ᱠᱟᱜᱼᱟ᱾ ᱱᱚᱣᱟ ᱯᱨᱚᱛᱷᱚᱢ ᱵᱟᱨ ᱦᱩᱭᱩᱜ ᱠᱟᱱᱟ ᱡᱮ ᱩᱱᱠᱩ ᱠᱚ ᱞᱟᱜᱟᱣᱮᱫ ᱠᱟᱱᱟ᱾ ᱟᱨ ᱱᱚᱣᱟ ᱡᱟᱦᱟᱸ ᱵᱚᱱ ᱧᱮᱞᱮᱫ ᱛᱟᱵᱚᱱ, ᱡᱟᱦᱟᱸ ᱡᱮ ᱟᱵᱚᱨᱮᱱ ᱥᱤᱨᱟᱹ ᱢᱚᱱᱛᱨᱤ ᱦᱮᱱᱟᱭ ᱛᱟᱵᱚᱱ, ᱩᱱᱤ ᱯᱨᱚᱫᱷᱟᱱ ᱢᱚᱱᱛᱨᱤ ᱚᱞ ᱠᱟᱛᱮ ᱵᱚᱱ ᱠᱩᱞ ᱟᱠᱟᱫᱮᱭᱟ ᱡᱮ ᱟᱵᱚᱣᱟᱜ ᱡᱟᱦᱟᱸ ᱫᱷᱚᱨᱚᱢ ᱠᱳᱰ, ᱚᱱᱟ ᱞᱟᱹᱜᱩ ᱞᱟᱹᱜᱤᱫ ᱠᱤᱱ ᱢᱮᱱ ᱟᱠᱟᱫᱮᱭᱟ᱾ ᱵᱟᱝ ᱫᱚ ᱚᱱᱟ ᱨᱚᱱᱱᱤᱛᱤ ᱠᱟᱱᱟ ᱥᱮ ᱪᱮᱫ ᱠᱟᱱᱟ, ᱱᱩᱭ ᱜᱚᱢᱠᱮ ᱴᱷᱮᱱ ᱵᱚᱱ ᱵᱟᱲᱟᱭᱟ᱾ ᱪᱮᱫ ᱞᱮᱠᱟ ᱜᱚᱢᱠᱮ, ᱞᱟᱹᱭ ᱛᱟᱵᱚᱱ? ᱦᱮᱸ, ᱛᱚ ᱥᱟᱹᱨᱤ ᱠᱟᱛᱷᱟ ᱠᱟᱱ ᱜᱮᱭᱟ᱾ ᱱᱚᱣᱟ ᱠᱷᱚᱱ ᱞᱟᱦᱟ ᱫᱚ ᱟᱵᱚᱨᱮᱱ ᱡᱟᱦᱟᱸ ᱛᱤᱱᱟᱹᱜ ᱥᱟᱹᱦᱤᱫ ᱠᱚ ᱢᱮᱱᱟᱜ ᱠᱚᱣᱟ, ᱚᱠᱚᱭᱟᱜ ᱯᱳᱥᱴᱟᱨ ᱨᱮ ᱥᱮ ᱚᱠᱚᱭᱟᱜ ᱱᱚᱝᱠᱟ ᱫᱷᱚᱨᱚᱢ ᱨᱮᱞᱤ ᱨᱮ ᱵᱟᱝ ᱠᱚ ᱤᱭᱟᱹᱭᱮᱫ ᱠᱚ ᱛᱟᱦᱮᱱᱟ, ᱵᱟᱝ ᱠᱚ ᱞᱟᱜᱟᱣᱮᱫ ᱛᱟᱦᱮᱱᱟ᱾ ᱞᱮᱠᱤᱱ ᱱᱚᱣᱟ ᱯᱟᱹᱦᱞᱤ ᱵᱟᱨ ᱠᱟᱱᱟ, ᱯᱟᱹᱦᱞᱤ ᱵᱟᱨ ᱱᱚᱝᱠᱟ ᱠᱟᱱᱟ ᱠᱤ ᱩᱱᱠᱩ ᱟᱯᱱᱟᱨ ᱫᱷᱚᱨᱚᱢ ᱭᱟᱛᱨᱟ ᱨᱮ ᱟᱵᱚᱨᱮᱱ ᱡᱟ ᱢᱮᱱᱟᱜ ᱠᱚᱣᱟ ᱥᱟᱹᱦᱤᱫ ᱠᱚ, ᱩᱱᱠᱩ ᱠᱚ ᱤᱥᱛᱮᱢᱟᱞᱮᱫ ᱠᱚᱣᱟ᱾ ᱟᱫᱚ ᱪᱮᱫ ᱠᱷᱟᱹᱛᱤᱨ ᱠᱚ ᱤᱥᱛᱮᱢᱟᱞᱮᱫ ᱠᱚᱣᱟ, ᱪᱮᱫ ᱞᱟᱹᱜᱤᱫ ᱵᱟᱠᱚ ᱤᱥᱛᱮᱢᱟᱞᱮᱫ ᱠᱚᱣᱟ, ᱚᱱᱟ ᱫᱚ ᱟᱵᱚ ᱟᱯᱱᱟᱨ ᱛᱮᱜᱮ ᱦᱩᱫᱤᱥ ᱦᱩᱭᱩᱜ ᱛᱟᱵᱚᱱᱟ᱾ ᱩᱱᱠᱩ ᱫᱚᱠᱚ ᱞᱟᱹᱭᱫᱟ, ᱠᱩᱞᱤ ᱠᱮᱫ ᱠᱚᱣᱟᱞᱮ, ᱮᱱᱠᱷᱟᱱ ᱪᱮᱫ ᱠᱚ ᱞᱟᱹᱭᱫᱟ ᱠᱤ ᱱᱚᱣᱟ ᱫᱚ ᱥᱚᱢᱢᱟᱱ ᱞᱟᱹᱜᱤᱫ ᱞᱮ ᱩᱰᱩᱝ ᱫᱟ᱾ ᱞᱮᱠᱤᱱ ᱥᱚᱢᱢᱟᱱ ᱞᱟᱹᱜᱤᱫ ᱮᱢ ᱩᱰᱩᱝ ᱫᱟ, ᱛᱚ ᱥᱤᱨᱤᱯ ᱟᱨ ᱥᱤᱨᱤᱯ ᱟᱞᱮ ᱟᱹᱫᱤᱵᱟᱹᱥᱤ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱜᱮ ᱪᱮᱫᱟᱜ? ᱟᱨᱦᱚᱸ ᱛᱚ ᱵᱟᱹᱠᱤ ᱨᱮᱱ ᱦᱚᱸ ᱥᱟᱹᱦᱤᱫ ᱠᱟᱱᱟ ᱠᱚ, ᱩᱱᱠᱩ ᱨᱮᱱ ᱫᱚ ᱪᱮᱫᱟᱜ ᱵᱟᱝ? ᱥᱤᱨᱤᱯ ᱟᱨ ᱥᱤᱨᱤᱯ ᱟᱹᱫᱤᱵᱟᱹᱥᱤ ᱨᱮᱱ ᱜᱮ ᱪᱮᱫᱟᱜ? ᱛᱚ ᱮᱱᱠᱷᱟᱱ ᱫᱚ ᱠᱩᱞᱤ ᱠᱮᱫ ᱠᱚ ᱠᱷᱟᱱ ᱵᱟᱠᱚ ᱞᱟᱹᱭ ᱥᱚᱫᱚᱨ ᱫᱟ ᱥᱟᱹᱦᱤ ᱛᱮ᱾ ᱞᱮᱠᱤᱱ ᱱᱚᱣᱟ ᱫᱚ ᱟᱵᱚ ᱟᱯᱱᱟᱨ ᱛᱮ ᱦᱩᱫᱤᱥ ᱫᱚᱨᱠᱟᱨ ᱦᱩᱭᱩᱜ ᱛᱟᱵᱚᱱᱟ᱾ ᱱᱤᱛ ᱡᱮᱢᱚᱱ ᱟᱵᱚ ᱵᱚᱱ ᱟᱞᱟᱜᱽ ᱟᱯᱱᱟᱨ ᱠᱳᱰ ᱵᱚᱱ ᱠᱷᱚᱡᱚᱜ ᱠᱟᱱᱟ, ᱥᱟᱨᱱᱟ ᱠᱳᱰ, ᱥᱮ ᱟᱹᱫᱤᱵᱟᱹᱥᱤ ᱥᱟᱨᱱᱟ ᱠᱳᱰ ᱮ ᱢᱮᱱ, ᱛᱚ ᱛᱮᱦᱮᱧ ᱱᱚᱣᱟ ᱨᱮ ᱟᱹᱲᱪᱟᱹᱱ ᱛᱚ ᱵᱟᱭ ᱦᱮᱡ ᱫᱟᱲᱮᱭᱟᱜᱼᱟ᱾ ᱪᱮᱫᱟᱜ ᱥᱮ ᱠᱤ ᱱᱚᱣᱟ ᱫᱚ ᱟᱠᱚ ᱠᱚ ᱩᱰᱩᱝ ᱠᱟᱫᱟ, ᱵᱤᱥᱣ ᱦᱤᱱᱫᱩ ᱯᱚᱨᱤᱥᱚᱫ ᱠᱚ ᱩᱰᱩᱝ ᱠᱟᱫᱟ ᱟᱨ ᱵᱚᱡᱽᱨᱚᱝ ᱫᱚᱞ ᱢᱤᱞᱟᱹᱣ ᱠᱟᱛᱮ ᱠᱚ ᱩᱰᱩᱝ ᱠᱟᱫᱟ, ᱡᱟᱠᱤ ᱦᱤᱱᱫᱩ ᱠᱟᱱᱟ ᱵᱚᱱ᱾ ᱟᱨ ᱟᱵᱚ ᱫᱚ ᱦᱤᱱᱫᱩ ᱠᱷᱚᱱ ᱟᱞᱟᱜᱽ ᱜᱮᱭᱟ ᱵᱚᱱ, ᱥᱮ ᱢᱮᱱ ᱫᱟᱲᱮᱭᱟᱜᱼᱟ ᱵᱚᱱ ᱟᱵᱚ ᱫᱚ ᱫᱷᱚᱨᱚᱢ ᱱᱤᱨᱯᱮᱠᱷ ᱜᱮᱭᱟ ᱵᱚᱱ᱾ ᱟᱵᱚ ᱫᱚ ᱟᱯᱱᱟᱨ ᱟᱞᱟᱜᱽ ᱨᱤᱛᱤ ᱨᱮᱣᱟᱡᱽ ᱢᱮᱱᱟᱜ ᱛᱟᱵᱚᱱᱟ, ᱟᱵᱚᱣᱟᱜ ᱟᱞᱟᱜᱽ ᱟᱹᱫᱤᱵᱟᱹᱥᱤ ᱯᱨᱟᱠᱨᱤᱛᱤᱠ ᱯᱩᱡᱟᱹᱜ ᱠᱟᱱᱟ ᱵᱚᱱ, ᱚᱱᱟ ᱟᱞᱟᱜᱽ ᱟᱵᱚᱣᱟᱜ ᱯᱚᱦᱪᱟᱱ ᱢᱮᱱᱟᱜ ᱛᱟᱵᱚᱱᱟ, ᱡᱟᱦᱟᱸ ᱞᱟᱹᱜᱤᱫ ᱱᱚᱣᱟ ᱞᱟᱹᱲᱦᱟᱹᱭ ᱵᱚᱱ ᱞᱟᱹᱲᱦᱟᱹᱭᱚᱜ ᱠᱟᱱᱟ᱾ ᱮᱱᱠᱷᱟᱱ ᱱᱚᱣᱟ ᱞᱟᱹᱲᱦᱟᱹᱭ ᱛᱤ ᱨᱮᱵᱚᱱ ᱧᱟᱢᱟ? ᱡᱟᱵ ᱟᱵᱚ ᱥᱚᱵ ᱟᱞᱟᱜᱽ ᱟᱵᱚ ᱵᱚᱱ ᱞᱮᱠᱷᱟᱜᱼᱟ, ᱥᱮ ᱟᱞᱟᱜᱽ ᱵᱚᱱ ᱞᱟᱹᱭ ᱥᱚᱫᱚᱨᱚᱜᱼᱟ, ᱥᱮ ᱵᱚᱱ ᱚᱞᱚᱜᱼᱟ, ᱛᱚᱵᱮ ᱜᱮ ᱟᱵᱚ ᱟᱹᱫᱤᱵᱟᱹᱥᱤ ᱠᱳᱰ ᱵᱚᱱ ᱠᱷᱚᱡᱚᱜ ᱠᱟᱱᱟ, ᱚᱱᱟ ᱵᱚᱱ ᱧᱟᱢ ᱥᱚᱫᱚᱨᱟ᱾ ᱟᱨ ᱡᱩᱫᱤ ᱱᱚᱝᱠᱟ ᱜᱮ ᱟᱵᱚᱣᱟᱜ ᱡᱮ ᱥᱟᱹᱦᱤᱫ ᱠᱚ ᱢᱮᱱᱟᱜᱼᱟ, ᱩᱱᱠᱩᱣᱟᱜ ᱯᱳᱥᱴᱟᱨ, ᱩᱱᱠᱩᱣᱟᱜ ᱯᱷᱳᱴᱳ ᱨᱮᱱᱟᱜ ᱜᱟᱞᱟᱛ ᱤᱥᱛᱮᱢᱟᱞ ᱦᱩᱭᱩᱜᱼᱟ, ᱮᱱᱠᱷᱟᱱ ᱟᱵᱚ ᱪᱮᱛᱟᱱ ᱨᱮ ᱪᱤᱠᱟᱹ ᱛᱮᱵᱚᱱ ᱞᱟᱹᱭ ᱥᱚᱫᱚᱨ ᱫᱟᱲᱮᱭᱟᱜᱼᱟ? ᱢᱮᱱᱟ ᱠᱚ, ᱟᱯᱮ ᱛᱚ ᱱᱚᱜᱼᱚᱭ ᱛᱚ ᱱᱩᱠᱩᱣᱟᱜ ᱡᱟᱦᱟᱱᱟᱜ ᱜᱮ ᱨᱮᱞᱤ ᱠᱚᱨᱮ ᱟᱯᱮ ᱨᱮᱱ ᱯᱷᱳᱴᱳ ᱢᱮᱱᱟᱜ ᱠᱚᱣᱟ ᱥᱮ ᱟᱯᱮ ᱨᱮᱱ ᱥᱟᱹᱦᱤᱫ ᱠᱚᱣᱟᱜ ᱢᱮᱱᱟᱜᱼᱟ, ᱛᱚᱠᱷᱚᱱ ᱵᱚᱱ ᱪᱤᱠᱟᱹᱭᱟ? ᱱᱤᱛ ᱡᱩᱫᱤ ᱱᱚᱣᱟ ᱠᱚᱨᱮ ᱥᱟᱣᱟᱞ ᱵᱟᱵᱚᱱ ᱨᱟᱠᱟᱵᱟ ᱥᱮ ᱱᱤᱛ ᱡᱩᱫᱤ ᱱᱚᱣᱟ ᱨᱮ ᱵᱟᱵᱚᱱ ᱨᱚᱲᱟ, ᱛᱚ ᱜᱟᱯᱟ ᱫᱤᱱ ᱟᱵᱚᱣᱟᱜ ᱡᱮ ᱠᱳᱰ ᱵᱚᱱ ᱠᱷᱚᱡᱚᱜ ᱠᱟᱱᱟ, ᱚᱱᱟ ᱞᱟᱹᱜᱤᱫ ᱯᱟᱥᱮ ᱟᱵᱚ ᱪᱩᱱᱚᱛᱤ ᱮᱢ ᱦᱩᱭᱩᱜ ᱛᱟᱵᱚᱱ, ᱭᱟ ᱛᱚ ᱯᱟᱥᱮ ᱟᱹᱲᱪᱟᱹᱱ ᱦᱮᱡ ᱫᱟᱲᱮᱭᱟᱜᱼᱟ᱾ ᱱᱚᱣᱟ ᱠᱚ ᱦᱩᱫᱤᱥ ᱨᱮᱱᱟᱜ ᱠᱟᱛᱷᱟ ᱠᱟᱱᱟ᱾ ᱟᱨ ᱱᱚᱣᱟ ᱥᱤᱨᱤᱯ ᱟᱞᱮ ᱱᱚᱰᱮ ᱡᱟᱭᱜᱟ ᱨᱮᱱᱟᱜ ᱫᱚ ᱵᱟᱝ ᱠᱟᱱᱟ, ᱞᱟᱹᱭ ᱥᱚᱫᱚᱨ ᱫᱚ ᱯᱩᱨᱟᱹ ᱡᱷᱟᱲᱠᱷᱚᱸᱰ ᱨᱮ ᱱᱚᱝᱠᱟ ᱦᱩᱭᱩᱜ ᱠᱟᱱᱟ᱾ ᱮᱱᱠᱷᱟᱱ ᱚᱠᱟ ᱚᱠᱟ ᱡᱟᱭᱜᱟ ᱨᱮ ᱱᱚᱣᱟ ᱨᱮᱱᱟᱜ ᱵᱤᱨᱳᱫᱷ ᱦᱩᱭᱩᱜ ᱠᱟᱱᱟ, ᱚᱱᱟ ᱦᱚᱸ ᱧᱮᱞ ᱦᱩᱭᱱᱟ᱾ ᱢᱤᱫᱴᱮᱡ ᱚᱱᱟ ᱠᱚ ᱞᱟᱦᱟ ᱠᱚ ᱵᱤᱨᱳᱫᱷ ᱠᱮᱫᱟ ᱠᱷᱩᱸᱴᱤ ᱨᱮ, ᱡᱚᱠᱤ ᱵᱟᱹᱲᱤᱡ ᱟᱪᱪᱷᱟ ᱵᱟᱛ ᱠᱟᱱᱟ᱾ ᱟᱨ ᱱᱚᱣᱟ ᱟᱨ ᱢᱤᱫᱴᱮᱡ ᱠᱚ ᱢᱮᱱᱟᱜᱼᱟ ᱡᱮ ᱴᱩᱱᱰᱤ ᱪᱷᱮᱛᱨᱚ ᱨᱮ, ᱴᱩᱱᱰᱤ ᱯᱟᱞᱟᱱᱤ ᱪᱷᱮᱛᱨᱚ ᱨᱮ, ᱚᱸᱰᱮᱱᱟᱜ ᱱᱤᱛ ᱫᱷᱟᱹᱵᱤᱡ ᱚᱸᱰᱮ ᱨᱮᱱ ᱡᱟᱦᱟᱸ ᱥᱚᱫᱚᱥᱥᱚ ᱢᱮᱱᱟᱜ ᱠᱚᱣᱟ, ᱩᱱᱠᱩᱣᱟᱜ ᱱᱚᱣᱟ ᱟᱯᱰᱮᱴ ᱵᱟᱝ ᱦᱮᱡ ᱟᱠᱟᱱᱟ᱾ ᱢᱮᱱᱠᱷᱟᱱ ᱢᱮᱱᱤᱧ ᱠᱤ ᱵᱚᱭᱦᱟ ᱠᱚ, ᱡᱟᱦᱟᱸ ᱨᱮᱜᱮ ᱱᱚᱝᱠᱟ ᱟᱵᱚ ᱥᱟᱛᱮ ᱥᱚᱲᱭᱚᱱᱛᱨᱚ ᱦᱩᱭᱩᱜ ᱠᱟᱱᱟ, ᱟᱵᱚ ᱥᱟᱛᱮ ᱪᱷᱟᱞ ᱦᱩᱭᱩᱜ ᱠᱟᱱᱟ, ᱚᱱᱟ ᱠᱚᱨᱮ ᱵᱚᱱ ᱪᱮᱛᱟᱜ ᱢᱟ᱾ ᱟᱵᱚ ᱱᱤᱛ ᱟᱞᱟᱜᱽ ᱵᱚᱱ ᱠᱷᱚᱡᱚᱜ ᱠᱟᱱᱟ᱾ ᱟᱨ ᱩᱱᱟᱹᱜ ᱫᱤᱱ ᱟᱵᱚ ᱡᱚᱠᱷᱚᱱ ᱩᱱᱠᱩ ᱥᱟᱛᱮ ᱛᱷᱚᱲᱟ ᱜᱟᱱ ᱦᱚᱸ ᱢᱚᱱᱫᱤᱨ ᱵᱚᱱ ᱪᱟᱞᱟᱜ ᱠᱟᱱ ᱛᱟᱦᱮᱸᱱ, ᱩᱱ ᱜᱷᱟᱹᱲᱤᱡ ᱟᱵᱚ ᱠᱚ ᱞᱟᱜᱟᱭᱮᱫ ᱵᱚᱱ ᱛᱟᱦᱮᱸᱱ, ᱥᱮ ᱪᱟᱞᱟᱜ ᱵᱟᱠᱚ ᱪᱟᱞᱟᱣ ᱦᱚᱪᱚ ᱵᱚᱱ ᱠᱟᱱ ᱛᱟᱦᱮᱸᱱ᱾ ᱟᱨ ᱛᱮᱦᱮᱧ ᱡᱚᱠᱷᱚᱱ ᱵᱚᱱ ᱪᱮᱛᱟᱭᱮᱱᱟ ᱠᱤ ᱵᱟᱝ, ᱟᱵᱚ ᱦᱤᱱᱫᱩ ᱵᱟᱝ ᱠᱟᱱᱟ ᱵᱚᱱ, ᱟᱵᱚ ᱟᱞᱟᱜᱽ ᱜᱮᱭᱟ ᱵᱚᱱ, ᱩᱱ ᱜᱷᱟᱹᱲᱤᱡ ᱡᱚᱠᱷᱚᱱ ᱥᱟᱭᱤᱰᱚᱜ ᱠᱟᱱᱟ ᱵᱚᱱ, ᱩᱱ ᱜᱷᱟᱹᱲᱤᱡ ᱟᱵᱚ ᱠᱚ ᱢᱚᱛᱞᱚᱵ ᱟᱠᱚ ᱥᱮᱫ ᱠᱚ ᱚᱨᱮᱫ ᱵᱚᱱᱟ᱾ ᱛᱚ ᱱᱚᱣᱟ ᱠᱚᱵᱚᱱ ᱦᱩᱫᱤᱥ ᱛᱤᱭᱟᱹᱜ ᱢᱟ, ᱪᱮᱫᱟᱜ ᱠᱤ ᱱᱚᱣᱟ ᱠᱚ ᱦᱩᱫᱤᱥ ᱞᱮᱠᱷᱟᱡ ᱜᱮ ᱟᱵᱚ ᱵᱚᱱ ᱡᱟᱜᱽᱨᱩᱠᱚᱜᱼᱟ᱾ ᱟᱨ ᱡᱟᱜᱽᱨᱩᱠ ᱞᱮᱱᱠᱷᱟᱡ ᱜᱮ ᱱᱚᱣᱟ ᱠᱚ ᱟᱵᱚᱱᱟᱜ ᱡᱟᱦᱟᱸ ᱦᱚᱠ ᱟᱨ ᱚᱫᱷᱤᱠᱟᱨ ᱞᱟᱹᱜᱤᱫ ᱵᱚᱱ ᱞᱟᱹᱲᱦᱟᱹᱭᱚᱜᱼᱟ᱾ ᱛᱚ ᱱᱚᱜᱼᱚᱭ ᱱᱚᱣᱟ ᱜᱚᱢᱠᱮ ᱡᱟᱦᱟᱸᱭ ᱵᱚᱱ ᱧᱮᱞ ᱠᱮᱫᱮ, ᱱᱩᱠᱤᱱ ᱠᱤᱱ ᱞᱟᱹᱭ ᱥᱚᱫᱚᱨ ᱠᱮᱜᱼᱟ ᱪᱮᱫ ᱦᱩᱭ ᱫᱟᱲᱮᱭᱟᱜᱼᱟ᱾ ᱟᱫᱚ ᱟᱹᱞᱤᱧ ᱦᱚᱸ ᱢᱮᱢᱮᱱ ᱥᱟᱱᱟ ᱞᱤᱧᱟ, ᱡᱟᱦᱟᱸ ᱛᱤᱱᱟᱹᱜ ᱜᱮ ᱦᱤᱱᱫᱩ ᱯᱚᱨᱤᱥᱚᱫᱽ ᱠᱚ ᱡᱟᱦᱟᱸ ᱛᱤᱱᱟᱹᱜ ᱜᱮ ᱨᱮᱞᱤ ᱠᱚ ᱩᱰᱩᱠ ᱮᱫ ᱠᱟᱱᱟ, ᱥᱮ ᱡᱟᱦᱟᱸ ᱛᱤᱱᱟᱹᱜ ᱯᱳᱥᱴᱟᱨ ᱵᱚᱱ ᱧᱮᱞᱮᱫ ᱠᱟᱱᱟ ᱥᱳᱥᱟᱞ ᱢᱤᱰᱤᱭᱟ ᱦᱚᱛᱮᱡ ᱛᱮ, ᱟᱨ ᱟᱵᱚᱣᱟᱜ ᱥᱟᱢᱟᱝ ᱨᱮ ᱦᱤᱡᱩᱜ ᱠᱟᱱ ᱠᱷᱟᱡ ᱵᱚᱱ, ᱚᱱᱟ ᱠᱚᱫᱚ ᱵᱚᱱ ᱵᱤᱨᱳᱫᱷ᱾